ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱨᱮᱱᱟᱜ ᱵᱷᱤᱰᱤᱭᱳ ᱨᱮ᱾ ᱱᱚᱣᱟ ᱫᱚ ᱠᱟᱱ ᱛᱟᱵᱚᱱᱟ ᱥᱮᱴ 3 ᱨᱮᱱᱟᱜ ᱢᱚᱬᱮ ᱟᱱᱟᱜ ᱵᱷᱤᱰᱤᱭᱳ᱾ ᱱᱤᱭᱟᱹ ᱢᱟᱲᱟᱝ ᱵᱷᱤᱰᱤᱭᱳ ᱨᱮ ᱦᱚᱭᱛᱳ 70 ᱜᱚᱴᱟᱝ ᱠᱩᱠᱞᱤ ᱤᱫᱤ ᱠᱟᱛᱮ ᱵᱚᱱ ᱜᱟᱯᱟᱞ ᱢᱟᱨᱟᱣ ᱟᱠᱟᱫᱟ᱾ ᱛᱮᱦᱮᱧ ᱫᱚ 71 ᱠᱷᱚᱱᱟᱜ, ᱢᱮᱱᱫᱚ 71 ᱟᱱᱟᱜ ᱠᱩᱠᱞᱤ ᱠᱷᱚᱱᱟᱜ ᱵᱚᱱ ᱜᱟᱯᱟᱞ ᱢᱟᱨᱟᱣᱟ᱾ ᱧᱮᱞ ᱫᱟᱵᱚᱱ ᱛᱤᱱᱟᱹᱜ ᱜᱟᱱ ᱵᱚᱱ ᱫᱟᱲᱮᱭᱟᱜ ᱠᱟᱱᱟ᱾ 71 ᱟᱱᱟᱜ ᱠᱩᱠᱞᱤ ᱨᱮ ᱢᱮᱱᱫᱟᱭ, ᱢᱮᱱᱫᱟᱭ, ᱠᱳᱞᱠᱟᱛᱟ ᱱᱟᱜᱟᱨ ᱨᱮᱱᱟᱜ ᱥᱤᱫᱩ ᱠᱟᱹᱱᱦᱩ ᱰᱟᱦᱟᱨ ᱨᱮᱱᱟᱜ ᱯᱟᱹᱦᱤᱞ ᱧᱩᱛᱩᱢ ᱫᱚ ᱪᱮᱫ ᱛᱟᱦᱮᱸ ᱠᱟᱱᱟ? ᱢᱮᱱᱫᱟ, ᱠᱳᱞᱠᱟᱛᱟ ᱱᱟᱜᱟᱨ ᱨᱮ ᱢᱮᱱᱟᱜ ᱡᱟᱦᱟᱸ ᱫᱚ ᱥᱤᱫᱩ ᱠᱟᱹᱱᱦᱩ ᱰᱟᱦᱟᱨ ᱢᱮᱱᱛᱮ ᱧᱩᱛᱩᱢ ᱠᱚ ᱪᱷᱟᱹᱴᱭᱟᱹᱨ ᱟᱠᱟᱫᱟ, ᱚᱱᱟ ᱨᱮᱱᱟᱜ ᱯᱟᱹᱦᱤᱞ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱚ ᱨᱮ ᱳᱣᱟᱭ ᱪᱮᱱᱮᱞ, ᱚᱯᱥᱮᱱ ᱚᱛ ᱨᱮ ᱮᱥᱯᱞᱮᱱᱮᱰ ᱤᱥᱴ, ᱚᱯᱥᱮᱱ ᱚᱜ ᱨᱮ ᱢᱮᱱᱟᱜ ᱟᱠᱟᱫᱮᱭᱟ ᱵᱷᱚᱵᱟᱱᱤᱯᱩᱨ ᱨᱳᱰ, ᱟᱨ ᱚᱯᱥᱮᱱ ᱚᱝ ᱨᱮ ᱮᱥᱯᱞᱮᱱᱮᱰ ᱳᱭᱮᱥᱴ᱾ ᱱᱤᱭᱟᱹ ᱠᱩᱠᱞᱤ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱤᱱᱤᱡ ᱮᱥᱯᱞᱮᱱᱮᱰ ᱤᱥᱴ᱾ ᱤᱱᱟᱹ ᱯᱚᱨᱮ ᱠᱩᱠᱞᱤ, ᱵᱟᱵᱟ ᱨᱮᱱ ᱦᱟᱛᱚᱢ ᱜᱚᱲᱚᱢ ᱫᱚ ᱵᱟᱵᱟ ᱟᱡ ᱟᱭᱳ ᱨᱮᱱ ᱫᱚ ᱪᱤᱞᱤᱭ ᱦᱩᱭᱩᱜᱼᱟ? ᱵᱟᱵᱟ ᱨᱮᱱ ᱦᱟᱛᱚᱢ ᱜᱚᱲᱚᱢ, ᱵᱟᱵᱟ ᱨᱮᱱ ᱦᱟᱛᱚᱢ ᱜᱚᱲᱚᱢ ᱫᱚ ᱵᱟᱵᱟ ᱟᱡ ᱟᱭᱳ ᱨᱮᱱ ᱫᱚ ᱪᱤᱞᱤᱭ ᱦᱩᱭᱩᱜᱼᱟ? ᱚᱯᱥᱮᱱ ᱨᱮ ᱢᱮᱱᱟᱜ ᱟᱠᱟᱫ ᱠᱚᱣᱟ ᱠᱟᱠᱤ ᱦᱟᱱᱦᱟᱨ, ᱦᱟᱛᱚᱢ ᱦᱟᱱᱦᱟᱨ, ᱦᱟᱛᱚᱢ ᱵᱟᱞᱟ ᱟᱨ ᱠᱩᱢᱟᱹᱝ ᱦᱟᱛᱚᱢ᱾ ᱛᱮᱞᱟ ᱚᱯᱥᱮᱱ ᱚᱛ ᱨᱮᱱᱟᱜ ᱠᱟᱱᱟ ᱦᱟᱛᱚᱢ ᱦᱟᱱᱦᱟᱨ᱾ ᱤᱱᱟᱹ ᱯᱚᱨᱮᱱᱟᱜ ᱠᱩᱠᱞᱤ, 73 ᱟᱱᱟᱜ ᱠᱩᱠᱞᱤ ᱢᱮᱱᱫᱟᱭ, ᱜᱚᱴ ᱥᱤᱢ, ᱜᱚᱴ ᱥᱤᱢ ᱫᱚ ᱚᱠᱟ ᱚᱠᱛᱚ ᱥᱟᱱᱛᱟᱲ ᱠᱚ ᱵᱚᱸᱜᱟᱭᱟ? ᱚᱯᱥᱮᱱ ᱨᱮ ᱢᱮᱱᱟᱜ ᱠᱚᱣᱟ ᱵᱟᱦᱟ ᱨᱮ, ᱥᱚᱦᱨᱟᱭ ᱨᱮ, ᱢᱟᱜ ᱢᱚᱬᱮ ᱨᱮ ᱟᱨ ᱠᱟᱨᱟᱢ ᱨᱮ᱾ ᱜᱚᱴ ᱥᱤᱢ᱾ ᱜᱚᱴ ᱥᱤᱢ ᱢᱮᱱ ᱛᱮᱫᱚ ᱟᱹᱰᱤᱜᱟᱱ ᱦᱚᱲᱜᱮ ᱱᱤᱛ ᱦᱟᱹᱵᱤᱡ ᱵᱟᱝᱵᱚᱱ ᱟᱸᱡᱚᱢ ᱟᱠᱟᱫᱟ᱾ ᱟᱸᱡᱚᱢ ᱟᱠᱟᱫ ᱨᱮᱦᱚᱸ ᱵᱚᱱ ᱵᱟᱵᱚᱱ ᱵᱩᱡᱽ ᱫᱟᱲᱮᱭᱟᱜᱼᱟ᱾ ᱥᱚᱦᱨᱟᱭ ᱨᱮ ᱟᱵᱚ ᱧᱮᱞᱟᱵᱚᱱ, ᱯᱳᱭᱞᱳ ᱢᱟᱦᱟ ᱨᱮᱜᱮ ᱟᱵᱚ ᱵᱚᱱ ᱜᱚᱴ ᱯᱩᱡᱟᱹᱜᱼᱟ᱾ ᱚᱱᱟ ᱜᱚᱴ ᱯᱩᱡᱟᱹ ᱨᱮᱜᱮ ᱜᱚᱴ ᱥᱤᱢ ᱫᱚᱠᱚ ᱵᱚᱸᱜᱟᱜᱼᱟ᱾ ᱟᱫᱚ ᱮᱱᱠᱷᱟᱱ ᱱᱚᱰᱮ ᱛᱮᱞᱟ ᱫᱚ ᱦᱩᱭᱩᱜᱼᱟ ᱚᱯᱥᱮᱱ ᱚᱛ ᱨᱤᱱᱤᱡ, ᱥᱚᱦᱨᱟᱭ ᱨᱮ᱾ ᱜᱚᱴ ᱥᱤᱢ ᱫᱚ ᱥᱚᱦᱨᱟᱭ ᱵᱚᱸᱜᱟ ᱵᱚᱱ ᱵᱚᱸᱜᱟᱜᱼᱟ᱾ ᱤᱱᱟᱹ ᱯᱚᱨᱮ ᱠᱩᱠᱞᱤ ᱱᱚᱰᱮ ᱢᱮᱱ ᱮᱫᱟ, ᱵᱮᱥᱨᱟ ᱠᱚᱣᱟᱜ ᱥᱮᱫᱟᱭ ᱜᱟᱲ ᱧᱩᱛᱩᱢ ᱫᱚ ᱪᱮᱫ ᱠᱟᱱᱟ? ᱵᱮᱥᱨᱟ ᱠᱚᱣᱟᱜ ᱥᱮᱫᱟᱭ ᱜᱟᱲ ᱧᱩᱛᱩᱢ ᱫᱚ ᱪᱮᱫ ᱠᱟᱱᱟ? ᱚᱯᱥᱮᱱ ᱨᱮ ᱢᱮᱱᱟᱜ ᱠᱚᱣᱟ ᱦᱚᱞᱚᱝ ᱜᱟᱰᱟ ᱜᱟᱲ, ᱵᱟᱢᱟ ᱜᱟᱲ ᱟᱨ ᱤᱱᱟᱹ ᱯᱚᱨᱮ ᱡᱟᱸᱜᱮ ᱠᱚᱰᱮ ᱜᱟᱲ ᱟᱨ ᱵᱟᱱᱥᱟᱹᱨᱤᱭᱟᱹ ᱜᱟᱲ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱝ ᱨᱤᱱᱤᱡ ᱵᱟᱱᱥᱟᱹᱨᱤᱭᱟᱹ ᱜᱟᱲ᱾ ᱵᱮᱥᱨᱟ ᱠᱚᱣᱟᱜ ᱥᱮᱫᱟᱭ ᱜᱟᱲ ᱧᱩᱛᱩᱢ ᱫᱚ ᱠᱟᱱᱟ ᱵᱟᱱᱥᱟᱹᱨᱤᱭᱟᱹ ᱜᱟᱲ᱾ ᱤᱱᱟᱹ ᱯᱚᱨᱮ ᱠᱩᱠᱞᱤ, 15 ᱟᱱᱟᱜ ᱠᱩᱠᱞᱤ ᱨᱮ ᱢᱮᱱᱫᱟᱭ, ᱥᱚᱦᱨᱟᱭ ᱯᱚᱨᱚᱵᱽ ᱨᱮᱱᱟᱜ ᱯᱩᱱᱟᱜ ᱢᱟᱦᱟ ᱫᱚ ᱪᱮᱫ ᱠᱚ ᱢᱮᱛᱟᱜᱼᱟ? ᱚᱯᱥᱮᱱ ᱨᱮ ᱢᱮᱱᱟᱜ ᱠᱚᱣᱟ ᱠᱷᱩᱱᱴᱟᱹᱣ, ᱩᱢ, ᱫᱟᱠᱟᱭ ᱟᱨ ᱡᱟᱞᱮ᱾ ᱥᱚᱦᱨᱟᱭ ᱨᱮᱱᱟᱜ ᱯᱩᱱᱟᱜ ᱢᱟᱦᱟ ᱫᱚ ᱡᱟᱞᱮ ᱵᱚᱱ ᱢᱮᱛᱟᱜ ᱠᱟᱱᱟ, ᱚᱯᱥᱮᱱ ᱚᱝ ᱨᱮᱱᱟᱜ ᱟᱥᱚᱞ ᱛᱮᱞᱟ᱾ ᱤᱱᱟᱹ ᱯᱚᱨᱮ ᱟᱱᱟᱜ ᱠᱩᱠᱞᱤ, ᱠᱩᱫᱩᱢ ᱨᱮ ᱠᱩᱲᱤᱫ ᱠᱩᱲᱤᱫ, ᱵᱤᱱ ᱦᱚᱭ ᱛᱮ ᱦᱤᱡᱩᱜᱼᱟ, ᱵᱤᱱ ᱥᱟᱰᱮ ᱛᱮ ᱧᱩᱨᱩᱜᱼᱟ᱾ ᱢᱟ ᱞᱟᱹᱭ ᱢᱮ ᱪᱮᱫ? ᱚᱯᱥᱮᱱ ᱨᱮ ᱢᱮᱱᱟᱜ ᱠᱚᱣᱟ ᱢᱚᱞᱚᱝ ᱞᱤᱠᱷᱚᱱ, ᱦᱚᱭ ᱫᱟᱜ, ᱜᱩᱡᱩᱜ ᱟᱨ ᱥᱤᱥᱤᱨ ᱫᱟᱜ᱾ ᱱᱤᱭᱟᱹ ᱠᱩᱫᱩᱢ ᱨᱮᱱᱟᱜ ᱢᱮᱱᱮᱛ ᱫᱚ ᱦᱩᱭᱩᱜᱼᱟ ᱚᱯᱥᱮᱱ ᱚᱝ ᱨᱤᱱᱤᱡ ᱥᱤᱥᱤᱨ ᱫᱟᱜ᱾ ᱵᱤᱱ ᱦᱚᱭ ᱛᱮ ᱦᱤᱡᱩᱜᱼᱟ, ᱵᱤᱱ ᱥᱟᱰᱮ ᱛᱮ ᱧᱩᱨᱩᱜᱼᱟ᱾ ᱱᱚᱣᱟ ᱨᱮᱱᱟᱜ ᱢᱮᱱᱮᱛ ᱫᱚ ᱠᱟᱱᱟ ᱥᱤᱥᱤᱨ ᱫᱟᱜ᱾ 17 ᱟᱱᱟᱜ ᱠᱩᱠᱞᱤ, ᱚᱞ ᱪᱤᱠᱤ ᱨᱮ ᱛᱤᱱᱟᱹᱜ ᱜᱚᱴᱟᱝ ᱪᱤᱠᱤ ᱢᱮᱱᱟᱜᱼᱟ? ᱚᱯᱥᱮᱱ ᱨᱮ ᱢᱮᱱᱟᱜ ᱠᱚᱣᱟ 20 ᱜᱚᱴᱟᱝ, 25 ᱜᱚᱴᱟᱝ, 30 ᱜᱚᱴᱟᱝ ᱟᱨ 35 ᱜᱚᱴᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱝ ᱨᱮᱱᱟᱜ 35 ᱜᱚᱴᱟᱝ, ᱢᱮᱱᱫᱚ 35ᱴᱤ ᱚᱞ ᱪᱤᱠᱤ ᱨᱮ ᱪᱤᱠᱤ ᱢᱮᱱᱟᱜ ᱟᱠᱟᱫ ᱠᱚᱣᱟ᱾ 78 ᱟᱱᱟᱜ ᱠᱩᱠᱞᱤ ᱢᱮᱱᱫᱟ, ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱚᱠᱟ ᱠᱟᱱᱟ? ᱚᱯᱥᱮᱱ ᱨᱮ ᱢᱮᱱᱟᱜ ᱠᱚᱣᱟ ᱠᱟᱹᱯᱤ, ᱟᱜᱼᱥᱟᱨ, ᱛᱟᱲᱣᱟᱨᱤ ᱟᱨ ᱴᱟᱸᱜᱟ᱾ ᱴᱟᱸᱜᱟ ᱢᱮᱱᱫᱚ ᱟᱹᱰᱤ ᱡᱟᱭᱜᱟ ᱨᱮ ᱵᱩᱰᱤᱭᱟᱹ ᱦᱚᱸᱠᱚ ᱢᱮᱛᱟᱜ ᱠᱟᱱᱟ, ᱚᱱᱟᱜᱮ ᱴᱟᱸᱜᱟ᱾ ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱠᱟᱱᱟ ᱟᱜᱼᱥᱟᱨ᱾ ᱚᱯᱥᱮᱱ ᱚᱛ ᱨᱤᱱᱤᱡ ᱠᱟᱱᱟᱭ ᱟᱥᱚᱞ ᱛᱮᱞᱟ᱾ ᱤᱱᱟᱹ ᱯᱚᱨᱮ ᱟᱱᱟᱜ ᱠᱩᱠᱞᱤ, 79 ᱟᱱᱟᱜ ᱠᱩᱠᱞᱤ ᱨᱮ, ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱜ? ᱚᱯᱥᱮᱱ ᱨᱮ ᱢᱮᱱᱟᱜ ᱠᱚᱣᱟ ᱚᱞ ᱪᱤᱠᱤ, ᱢᱟᱨᱮ ᱦᱟᱯᱲᱟᱢ ᱠᱚ ᱨᱮᱭᱟᱜ ᱠᱟᱛᱷᱟ, ᱡᱚᱢᱥᱤᱢ ᱵᱤᱱᱛᱤ ᱟᱨ ᱵᱷᱟᱸᱰᱟᱱ ᱵᱤᱱᱛᱤ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱡᱚᱢᱥᱤᱢ ᱵᱤᱱᱛᱤ ᱠᱟᱱᱟ, ᱚᱯᱥᱮᱱ ᱚᱜ ᱨᱤᱱᱤᱡ ᱡᱚᱢᱥᱤᱢ ᱵᱤᱱᱛᱤ᱾ ᱤᱱᱟᱹ ᱯᱚᱨᱮ ᱠᱩᱠᱞᱤ, ᱤᱨᱟᱹᱞ ᱟᱱᱟᱜ ᱠᱩᱠᱞᱤ, ᱨᱮᱰᱤᱭᱳ ᱨᱮᱱᱟᱜ ᱥᱮ ᱨᱮᱰᱤᱭᱳ ᱜᱟᱭᱟᱱ ᱵᱟᱡᱟᱞ, ᱨᱮᱰᱤᱭᱳ ᱜᱟᱭᱟᱱ ᱵᱟᱡᱟᱞ ᱫᱚ ᱚᱠᱚᱭᱟᱜ ᱚᱞ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱯᱚᱨᱤᱢᱚᱞ ᱦᱮᱢᱵᱨᱚᱢ, ᱤᱱᱟᱹ ᱯᱚᱨᱮ ᱥᱩᱥᱤᱞ ᱦᱮᱢᱵᱨᱚᱢ, ᱵᱟᱫᱚᱞ ᱦᱮᱢᱵᱨᱚᱢ ᱟᱨ ᱫᱤᱞᱤᱯ ᱦᱮᱢᱵᱨᱚᱢ᱾ ᱵᱟᱡᱟᱞ, ᱨᱮᱰᱤᱭᱳ ᱜᱟᱭᱟᱱ ᱵᱟᱡᱟᱞ ᱫᱚ ᱫᱤᱞᱤᱯ ᱦᱮᱢᱵᱨᱚᱢ ᱜᱚᱢᱠᱮᱭᱟᱜ ᱚᱞ ᱠᱟᱱᱟ᱾ ᱚᱯᱥᱮᱱ ᱚᱝ ᱨᱤᱱᱤᱡ ᱨᱟᱭᱤᱴ ᱛᱮᱞᱟ᱾ ᱤᱱᱟᱹ ᱯᱚᱨᱮ ᱠᱩᱠᱞᱤ, 81 ᱟᱱᱟᱜ ᱠᱩᱠᱞᱤ, ᱦᱚᱲ ᱦᱚᱯᱚᱱ ᱦᱚᱲ ᱦᱚᱯᱚᱱ ᱚᱠᱚᱭ ᱢᱤᱥᱚᱱᱟᱨᱤ ᱫᱚ ᱦᱚᱲ ᱦᱚᱯᱚᱱ ᱠᱚ, ᱱᱚᱰᱮ ᱦᱚᱲ ᱦᱚᱯᱚᱱ ᱠᱚᱭ ᱚᱞ ᱟᱠᱟᱱᱟ, ᱢᱮᱱᱠᱷᱟᱱ ᱱᱚᱰᱮ ᱫᱚ ᱦᱩᱭᱩᱜᱼᱟ ᱦᱚᱲ ᱦᱚᱯᱚᱱ ᱠᱚ᱾ ᱚᱠᱚᱭ, ᱱᱚᱣᱟ ᱫᱚ ᱴᱷᱤᱠ ᱜᱮᱭᱟ, ᱱᱚᱰᱮ ᱦᱚᱲ ᱦᱚᱯᱚᱱ ᱠᱚ ᱵᱟᱝ ᱚᱞ ᱟᱠᱟᱱᱟ᱾ ᱦᱚᱲ ᱦᱚᱯᱚᱱ ᱠᱚ ᱚᱠᱚᱭ ᱢᱤᱥᱚᱱᱟᱨᱤ ᱫᱚ ᱦᱚᱲ ᱥᱟᱦᱮᱵᱽ ᱠᱚ ᱢᱮᱛᱟᱭᱟ? ᱚᱯᱥᱮᱱ ᱨᱮ ᱢᱮᱱᱟᱜ ᱠᱚᱣᱟ ᱟᱞᱮᱠᱡᱟᱱᱰᱟᱨ, ᱦᱮᱸ, ᱟᱞᱮᱠᱡᱟᱱᱰᱟᱨ ᱰᱟᱭᱟᱥ, W.J. ᱠᱳᱞᱥᱳ, L.C. ᱠᱤᱪᱮᱱ ᱟᱨ ᱚᱜᱟᱥᱴ ᱮ. ᱵᱟᱨᱛᱷ᱾ ᱟᱵᱚ ᱦᱚᱲ ᱦᱚᱯᱚᱱ ᱠᱚᱫᱚ ᱦᱚᱲ ᱥᱟᱦᱮᱵᱽ ᱢᱮᱱᱛᱮ ᱠᱚ ᱢᱮᱛᱟᱭ ᱠᱟᱱ ᱛᱟᱦᱮᱱᱟ᱾ ᱚᱯᱥᱮᱱ ᱚᱝ ᱨᱮᱱᱟᱜ ᱟᱥᱚᱞ ᱛᱮᱞᱟ ᱠᱟᱱᱟ ᱚᱜᱟᱥᱴ ᱮ. ᱵᱟᱨᱛᱷ᱾ 82 ᱨᱮᱱᱟᱜ ᱠᱩᱠᱞᱤ, ᱴᱨᱟᱭᱵᱮᱞ ᱞᱮᱝᱜᱩᱭᱮᱡᱽ ᱠᱚᱢᱤᱭᱩᱱᱤᱴᱤ ᱥᱮ ᱠᱚᱢᱤᱴᱤ ᱫᱚ ᱛᱤᱥ ᱛᱮᱭᱟᱨ ᱞᱮᱱᱟ? ᱴᱨᱟᱭᱵᱮᱞ ᱞᱮᱝᱜᱩᱭᱮᱡᱽ ᱠᱚᱢᱤᱴᱤ ᱫᱚ ᱛᱤᱥ ᱛᱮᱭᱟᱨ ᱞᱮᱱᱟ? ᱚᱯᱥᱮᱱ ᱚ ᱨᱮ ᱢᱮᱱᱟᱜ ᱟᱠᱟᱫᱮᱭᱟ 1965 ᱠᱷᱚᱱ 67 ᱥᱟᱞ᱾ ᱚᱯᱥᱮᱱ ᱚᱛ ᱨᱮ 1968 ᱠᱷᱚᱱ 70 ᱥᱟᱞ, ᱥᱮ ᱚᱯᱥᱮᱱ ᱚᱜ ᱨᱮ ᱢᱮᱱᱟᱜ ᱟᱠᱟᱫᱮᱭᱟ 1972 ᱠᱷᱚᱱ 75, ᱟᱨ ᱚᱯᱥᱮᱱ ᱚᱝ ᱨᱮᱫᱚ ᱢᱮᱱᱟᱜ ᱟᱠᱟᱫᱮᱭᱟ 1977 ᱠᱷᱚᱱ 79᱾ ᱴᱨᱟᱭᱵᱮᱞ ᱞᱮᱝᱜᱩᱭᱮᱡᱽ ᱠᱚᱢᱤᱴᱤ, ᱱᱚᱣᱟ ᱫᱚ ᱛᱮᱭᱟᱨ ᱞᱮᱱᱟ 1965 ᱠᱷᱚᱱ 67 ᱥᱟᱞ ᱨᱮ, ᱢᱮᱱᱫᱚ ᱚᱯᱥᱮᱱ ᱚ ᱨᱮᱱᱟᱜ 1965 ᱠᱷᱚᱱ 67 ᱥᱟᱞ ᱨᱮ᱾ ᱤᱱᱟᱹ ᱯᱚᱨᱮ ᱠᱩᱠᱞᱤ 83 ᱟᱱᱟᱜ, ᱯᱚᱼᱯᱚᱝᱲᱟ ᱨᱮᱰᱤᱭᱳ ᱜᱟᱭᱟᱱ ᱫᱚ ᱚᱠᱚᱭᱟᱜ ᱚᱞ ᱠᱟᱱᱟ? ᱯᱚᱼᱯᱚᱝᱲᱟ ᱨᱮᱰᱤᱭᱳ ᱜᱟᱭᱟᱱ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱡᱚᱫᱩᱱᱟᱛᱷ ᱴᱩᱰᱩ, ᱨᱟᱵᱚᱱ ᱵᱟᱥᱠᱮ, ᱤᱱᱟᱹ ᱯᱚᱨᱮ ᱢᱮᱱᱟᱜ ᱟᱠᱟᱫ ᱠᱤᱱᱟ ᱯᱚᱨᱤᱢᱚᱞ ᱦᱮᱢᱵᱨᱚᱢ ᱟᱨ ᱱᱤᱵᱷᱟ ᱴᱩᱰᱩ᱾ ᱯᱚᱼᱯᱚᱝᱲᱟ ᱨᱮᱰᱤᱭᱳ ᱜᱟᱭᱟᱱ ᱫᱚᱭ ᱚᱞ ᱟᱠᱟᱫᱟ ᱯᱚᱨᱤᱢᱚᱞ ᱦᱮᱢᱵᱨᱚᱢ ᱜᱚᱢᱠᱮ᱾ ᱚᱯᱥᱮᱱ ᱚᱠ ᱨᱮᱱᱟᱜ ᱟᱥᱚᱞ ᱛᱮᱞᱟ ᱫᱚ ᱠᱟᱱᱟ ᱯᱚᱨᱤᱢᱚᱞ ᱦᱮᱢᱵᱨᱚᱢ᱾ ᱤᱱᱟᱹ ᱯᱚᱨᱮ ᱠᱩᱠᱞᱤ 84, ᱵᱟᱴᱨᱤ᱾ ᱵᱟᱴᱨᱤ ᱫᱚ ᱚᱠᱟ ᱨᱮᱠᱚ ᱦᱚᱨᱚᱜᱟ? ᱚᱯᱥᱮᱱ ᱨᱮ ᱢᱮᱱᱟᱜ ᱠᱚᱣᱟ ᱦᱚᱴᱚᱜ ᱨᱮ, ᱛᱤ ᱨᱮ, ᱛᱤ ᱠᱟᱹᱴᱩᱵ ᱨᱮ ᱥᱮ ᱞᱩᱛᱩᱨ ᱨᱮ ᱟᱨ ᱡᱟᱸᱜᱟ ᱠᱟᱹᱴᱩᱵ ᱨᱮ᱾ ᱱᱚᱣᱟ ᱠᱩᱠᱞᱤ ᱫᱚ ᱱᱤᱭᱟᱹ ᱢᱟᱲᱟᱝ ᱵᱷᱤᱰᱤᱭᱳ ᱠᱚᱨᱮ ᱦᱚᱸᱵᱚᱱ ᱜᱟᱯᱟᱞ ᱢᱟᱨᱟᱣ ᱟᱠᱟᱫᱟ᱾ ᱱᱤᱭᱟᱹ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱡᱟᱸᱜᱟ ᱠᱟᱹᱴᱩᱵ ᱨᱮ᱾ ᱵᱟᱴᱨᱤ ᱫᱚ ᱡᱟᱸᱜᱟ ᱠᱟᱹᱴᱩᱵ ᱨᱮᱠᱚ ᱦᱚᱨᱚᱜᱟ᱾ ᱱᱤᱭᱟᱹ ᱫᱚ ᱵᱟᱯᱞᱟ ᱡᱚᱦᱚᱜ ᱜᱮᱠᱚ ᱦᱚᱨᱚᱜ ᱵᱟᱲᱟᱭᱟ᱾ ᱱᱤᱭᱟᱹ ᱢᱟᱲᱟᱝ ᱵᱷᱤᱰᱤᱭᱳ ᱠᱚᱨᱮ ᱵᱚᱱ ᱜᱟᱯᱟᱞ ᱢᱟᱨᱟᱣ ᱟᱠᱟᱫᱟ᱾ 85 ᱟᱱᱟᱜ ᱠᱩᱠᱞᱤ ᱨᱮ, ᱚᱠᱟ ᱢᱤᱥᱚᱱ ᱯᱳᱭᱞᱳ ᱛᱮ ᱥᱟᱱᱛᱟᱲᱤ ᱥᱮᱪᱮᱫᱚᱜ ᱨᱮᱱᱟᱜ ᱥᱠᱩᱞ ᱮ ᱛᱮᱭᱟᱨ ᱞᱮᱫᱟ? ᱚᱠᱟ ᱢᱤᱥᱚᱱ ᱯᱳᱭᱞᱳ ᱛᱮ ᱥᱟᱱᱛᱟᱲᱤ ᱛᱮ ᱥᱮᱪᱮᱫ ᱨᱮᱭᱟᱜ ᱥᱠᱩᱞ ᱮ ᱛᱮᱭᱟᱨ ᱞᱮᱫᱟ? ᱚᱯᱥᱮᱱ ᱚ ᱨᱮ ᱢᱮᱱᱟᱜ ᱟᱠᱟᱫᱮᱭᱟ ᱪᱟᱨᱪ ᱢᱤᱥᱚᱱᱟᱨᱤ ᱥᱳᱥᱟᱭᱴᱤ᱾ ᱤᱱᱟᱹ ᱯᱚᱨᱮ Methodist Missionary Society, American Baptist Foreign Mission Society ᱟᱨ ᱨᱳᱢᱟᱱ ᱠᱮᱛᱷᱚᱞᱤᱠ ᱢᱤᱥᱚᱱ᱾ ᱱᱤᱭᱟᱹ ᱠᱚ ᱚᱯᱥᱮᱱ ᱢᱩᱫᱽᱨᱮ ᱟᱥᱚᱞ ᱛᱮᱞᱟ ᱫᱚ ᱚᱯᱥᱮᱱ ᱚᱜ ᱨᱤᱱᱤᱡ American Baptist Foreign Mission Society ᱯᱳᱭᱞᱳ ᱥᱟᱱᱛᱟᱲᱤ ᱛᱮ ᱥᱮᱪᱮᱫ ᱨᱮᱭᱟᱜ ᱥᱠᱩᱞᱮ ᱛᱮᱭᱟᱨ ᱞᱮᱫᱟ᱾ ᱟᱨ ᱚᱱᱟᱜᱮ ᱯᱳᱭᱞᱳ ᱢᱤᱥᱚᱱ ᱠᱟᱱ ᱛᱟᱵᱚᱱᱟ᱾ ᱤᱱᱟᱹ ᱯᱚᱨᱮ ᱠᱩᱠᱞᱤ 86 ᱟᱱᱟᱜ ᱠᱩᱠᱞᱤ ᱨᱮ ᱢᱮᱱᱫᱟᱭ, ᱚᱠᱟ ᱚᱯᱮᱨᱟ ᱯᱳᱭᱞᱳ ᱛᱮ ᱠᱩᱲᱤ ᱦᱚᱯᱚᱱᱟᱜ ᱪᱩᱨᱤᱛ ᱨᱮ ᱠᱩᱲᱤ ᱦᱚᱯᱚᱱ ᱜᱮ ᱠᱚ ᱥᱮᱞᱮᱫ ᱞᱮᱱᱟ? ᱚᱠᱟ ᱚᱯᱮᱨᱟ ᱨᱮ ᱯᱳᱭᱞᱳ ᱛᱮ ᱠᱩᱲᱤ ᱦᱚᱯᱚᱱᱟᱜ ᱪᱩᱨᱤᱛ ᱨᱮ ᱠᱩᱲᱤ ᱦᱚᱯᱚᱱ ᱜᱮᱠᱚ ᱥᱮᱞᱮᱫ ᱞᱮᱱᱟ? ᱠᱳᱞᱠᱟᱛᱟ ᱠᱷᱮᱨᱣᱟᱞ ᱚᱯᱮᱨᱟ, ᱠᱳᱞᱠᱟᱛᱟ ᱰᱨᱟᱢᱟ ᱴᱤᱢ ᱠᱚᱢᱤᱴᱤ, ᱟᱨ ᱢᱮᱱᱟᱜ ᱟᱠᱟᱫᱮᱭᱟ ᱠᱚᱨᱚᱱᱰᱤ ᱰᱨᱟᱢᱟ ᱴᱤᱢ ᱠᱞᱟᱵᱽ, ᱟᱨ ᱨᱟᱝᱠᱤᱱᱤ ᱚᱯᱮᱨᱟ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚ ᱨᱤᱱᱤᱡ ᱠᱳᱞᱠᱟᱛᱟ ᱠᱷᱮᱨᱣᱟᱞ ᱚᱯᱮᱨᱟ᱾ ᱤᱱᱟᱹ ᱯᱚᱨᱮ ᱠᱩᱠᱞᱤ 87 ᱟᱱᱟᱜ ᱠᱩᱠᱞᱤ ᱨᱮ ᱢᱮᱱ ᱮᱫᱟᱭ, ᱟᱹᱫᱤᱵᱟᱹᱥᱤ ᱢᱚᱦᱟᱥᱚᱵᱷᱟ ᱨᱤᱱᱤᱡ ᱯᱳᱭᱞᱳ ᱥᱚᱵᱷᱟᱯᱚᱛᱤ ᱫᱚ ᱚᱠᱚᱭ ᱠᱟᱱᱟᱭ? ᱚᱯᱥᱮᱱ ᱨᱮ ᱢᱮᱱᱟᱜ ᱟᱠᱟᱫ ᱠᱚᱣᱟ ᱡᱚᱭᱯᱟᱞ ᱥᱤᱝ, ᱡᱮ ᱵᱟᱨᱛᱷᱚᱞᱢᱮᱱ, ᱡᱩᱞᱤᱭᱟᱥ ᱴᱤᱜᱜᱟ, ᱢᱚᱦᱮᱱᱫᱨᱚ ᱦᱮᱢᱵᱨᱚᱢ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱦᱩᱭᱩᱜ ᱠᱟᱱᱟ ᱚᱯᱥᱮᱱ ᱚ ᱨᱤᱱᱤᱡ ᱡᱮ ᱵᱟᱨᱛᱷᱚᱞᱢᱮᱱ᱾ ᱟᱹᱫᱤᱵᱟᱹᱥᱤ ᱢᱚᱦᱟᱥᱚᱵᱷᱟ ᱠᱷᱚᱱ, ᱟᱹᱫᱤᱵᱟᱹᱥᱤ ᱢᱚᱦᱟᱥᱚᱵᱷᱟ ᱨᱤᱱᱤᱡ ᱫᱚ ᱯᱳᱭᱞᱳ ᱥᱚᱵᱷᱟᱯᱚᱛᱤ ᱛᱟᱦᱮᱸ ᱠᱟᱱᱟᱭ᱾ ᱤᱱᱟᱹ ᱯᱚᱨᱮ ᱠᱩᱠᱞᱤ 88 ᱟᱱᱟᱜ ᱠᱩᱠᱞᱤ, 1992 ᱥᱟᱞ ᱨᱮ ᱱᱟᱫᱩᱱᱤ ᱠᱤᱥᱠᱩ ᱪᱮᱫ ᱥᱤᱨᱯᱟᱹᱭ ᱧᱟᱢ ᱞᱮᱫᱟ? ᱚᱯᱥᱮᱱ ᱨᱮ ᱢᱮᱱᱟᱜ ᱠᱚᱣᱟ ᱟᱢᱵᱮᱫᱠᱚᱨ ᱥᱤᱨᱯᱟᱹ ᱟᱨ ᱟᱫᱚᱨᱥᱚ ᱥᱤᱠᱠᱷᱚᱠ ᱞᱮᱠᱟᱛᱮ ᱨᱟᱥᱴᱨᱚᱯᱚᱛᱤ ᱥᱤᱨᱯᱟᱹ, ᱟᱨ ᱚᱯᱥᱮᱱ ᱚ ᱨᱮᱫᱚ ᱮᱠᱟᱰᱮᱢᱤ ᱥᱤᱨᱯᱟᱹ, ᱚᱯᱥᱮᱱ ᱚ ᱨᱮ ᱨᱚᱜᱷᱩᱱᱟᱛᱷ ᱢᱩᱨᱢᱩ ᱥᱤᱨᱯᱟᱹ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱦᱩᱭᱩᱜ ᱠᱟᱱᱟ ᱚᱯᱥᱮᱱ ᱚ ᱨᱤᱱᱤᱡ ᱟᱫᱚᱨᱥᱚ ᱥᱤᱠᱠᱷᱟ ᱞᱮᱠᱟᱛᱮ ᱨᱟᱥᱴᱨᱚᱯᱚᱛᱤ ᱥᱤᱨᱯᱟᱹᱭ ᱧᱟᱢ ᱞᱮᱫᱟ᱾ ᱤᱱᱟᱹ ᱯᱚᱨᱮ ᱠᱩᱠᱞᱤ 89 ᱟᱱᱟᱜ ᱠᱩᱠᱞᱤ ᱨᱮ ᱢᱮᱱᱫᱟᱭ, ᱤᱞᱩᱥᱴᱨᱮᱴ ᱞᱚᱱᱰᱚᱱ ᱱᱤᱭᱩᱡᱽ, ᱤᱞᱩᱥᱴᱨᱮᱴᱮᱰ ᱞᱚᱱᱰᱚᱱ ᱱᱤᱭᱩᱡᱽ ᱨᱮ ᱚᱠᱟ ᱥᱟᱞ ᱨᱮ ᱥᱤᱫᱩᱣᱟᱜ ᱪᱷᱚᱵᱤ ᱪᱷᱟᱯᱟ ᱞᱮᱱᱟ? ᱚᱯᱥᱮᱱ ᱨᱮ ᱢᱮᱱᱟᱜ ᱠᱚᱣᱟ 1955, 1856, 1857 ᱟᱨ 1871᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱦᱩᱭᱩᱜ ᱠᱟᱱᱟ ᱚᱯᱥᱮᱱ ᱚ ᱨᱤᱱᱤᱡ 1856 ᱥᱟᱞ ᱨᱮ᱾ ᱤᱞᱩᱥᱴᱨᱮᱴᱮᱰ ᱞᱚᱱᱰᱚᱱ ᱱᱤᱭᱩᱡᱽ ᱨᱮ ᱯᱳᱭᱞᱳ ᱥᱤᱫᱩ ᱠᱟᱹᱱᱦᱩᱣᱟᱜ ᱪᱷᱚᱵᱤ ᱪᱷᱟᱯᱟ ᱞᱮᱱᱟ᱾ 1856 ᱥᱟᱞ ᱨᱮ᱾ ᱤᱱᱟᱹ ᱯᱚᱨᱮ ᱠᱩᱠᱞᱤ, 90 ᱟᱱᱟᱜ ᱠᱩᱠᱞᱤ, ᱦᱩᱞᱜᱟᱹᱨᱤᱭᱟᱹ ᱵᱷᱟᱭᱨᱳ ᱢᱩᱨᱢᱩ ᱫᱚ ᱵᱤᱪᱟᱹᱨ ᱨᱮ ᱪᱮᱫ ᱥᱟᱥᱮᱛ ᱠᱚ ᱮᱢᱟᱫᱮ ᱛᱟᱦᱮᱸᱫ? ᱵᱤᱪᱟᱹᱨᱤᱭᱟᱹ ᱵᱷᱟᱭᱨᱳ ᱢᱩᱨᱢᱩ ᱫᱚ ᱵᱤᱪᱟᱹᱨ ᱨᱮ ᱪᱮᱫ ᱥᱟᱥᱮᱛ ᱠᱚ ᱮᱢᱟᱫᱮ ᱛᱟᱦᱮᱸᱫ? ᱚᱯᱥᱮᱱ ᱨᱮ ᱢᱮᱱᱟᱜ ᱟᱠᱟᱫ ᱠᱚᱣᱟ ᱦᱟᱡᱚᱛ ᱵᱟᱥ, ᱫᱤᱯᱟᱱᱛᱚᱨ, ᱟᱨ ᱚᱜ ᱨᱮ ᱢᱮᱱᱟᱜ ᱟᱠᱟᱫ ᱠᱚᱣᱟ ᱯᱷᱟᱸᱥᱤ ᱥᱮ ᱚᱠᱟᱴᱟᱜ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱛ ᱨᱤᱱᱤᱡ ᱫᱤᱯᱟᱱᱛᱚᱨ᱾ ᱦᱩᱞᱜᱟᱹᱨᱤᱭᱟᱹ ᱵᱷᱟᱭᱨᱳ ᱢᱩᱨᱢᱩ ᱫᱚ ᱵᱤᱪᱟᱹᱨ ᱨᱮ ᱥᱟᱥᱮᱛ ᱠᱚ ᱮᱢᱟᱫᱮ ᱛᱟᱦᱮᱱᱟ ᱫᱤᱯᱟᱱᱛᱚᱨ᱾